ᱵᱟᱹᱵᱩ ᱵᱤᱡᱚᱭ ᱦᱟᱸᱥᱫᱟ ᱟᱨ ᱥᱩᱥᱤᱞ ᱥᱚᱨᱮᱱ, ᱟᱵᱮᱱ ᱱᱚᱰᱮ ᱵᱮᱱ ᱦᱤᱡᱩᱜᱼᱟ᱾ ᱵᱮᱥ ᱢᱟᱹᱡᱷᱤ᱾ ᱯᱟᱨᱜᱟᱱᱟ ᱵᱟᱹᱭᱥᱤ, ᱥᱟᱱᱛᱟᱲ ᱯᱟᱨᱜᱟᱱᱟ᱾ ᱱᱚᱣᱟ ᱵᱮᱝᱜᱚᱞ ᱫᱤᱥᱚᱢ ᱯᱩᱨᱩᱞᱤᱭᱟᱹ ᱡᱮᱞᱟ ᱥᱟᱹᱛᱩᱲᱤ ᱛᱷᱟᱱᱟ ᱴᱚᱴᱷᱟ ᱨᱮ ᱢᱮᱱᱟᱜ ᱟᱵᱚᱣᱟᱜ ᱦᱮᱨᱤᱴᱮᱡᱽ ᱯᱞᱮᱥ, ᱥᱟᱱᱛᱟᱲ ᱠᱚᱣᱟᱜ ᱦᱮᱨᱤᱴᱮᱡᱽ ᱯᱞᱮᱥ ᱛᱮᱞᱠᱩᱯᱤ ᱵᱟᱹᱨᱱᱤᱜᱷᱟᱴ ᱵᱚᱱ ᱧᱟᱢ ᱠᱟᱫᱮᱭᱟ᱾ ᱡᱟᱢᱛᱟᱲᱟ ᱡᱮᱞᱟ ᱠᱷᱚᱱ, ᱢᱮᱱᱫᱚ ᱥᱟᱱᱛᱟᱲ ᱯᱟᱨᱜᱟᱱᱟ ᱴᱚᱴᱷᱟ ᱠᱷᱚᱱ ᱫᱮᱥ ᱢᱟᱹᱡᱷᱤ, ᱯᱟᱨᱜᱟᱱᱟ ᱵᱟᱹᱭᱥᱤ ᱨᱮᱱ ᱪᱤᱯ ᱮᱰᱵᱷᱟᱭᱥᱟᱨ ᱫᱤᱥᱟᱹ ᱩᱫᱩᱜᱤᱡ ᱢᱟᱱᱚᱛᱟᱱ ᱥᱩᱱᱤᱞ ᱦᱮᱢᱵᱨᱚᱢ ᱢᱚᱦᱟᱥᱚᱭ, ᱟᱨ ᱥᱟᱶᱛᱮ ᱟᱨ ᱯᱟᱨᱜᱟᱱᱟ ᱵᱟᱵᱟ ᱡᱚᱜᱽᱫᱤᱥ ᱢᱩᱨᱢᱩ᱾ ᱡᱚᱜᱽᱫᱤᱥ ᱢᱩᱨᱢᱩ᱾ ᱟᱨ ᱯᱟᱨᱜᱟᱱᱟ ᱵᱟᱵᱟ ᱢᱟᱱᱚᱛᱟᱱ, ᱟᱨ ᱡᱚᱛᱚ ᱠᱚ ᱟᱵᱚ ᱱᱚᱰᱮ ᱥᱟᱹᱜᱩᱱ ᱫᱟᱨᱟᱢ ᱵᱚᱱ ᱵᱟᱲᱟᱭ ᱦᱚᱪᱚᱭᱮᱫ ᱠᱚᱣᱟ, ᱢᱤᱫ ᱵᱟᱨᱭᱟ ᱵᱚᱱ ᱠᱩᱞᱤ ᱠᱚᱣᱟ᱾ ᱟᱨ ᱥᱩᱱᱤᱞ ᱫᱟ, ᱟᱯᱮᱭᱟᱜ ᱥᱟᱱᱛᱟᱲ ᱯᱟᱨᱜᱟᱱᱟ ᱴᱚᱴᱷᱟ ᱢᱮᱱᱫᱚ ᱡᱷᱟᱲᱠᱷᱚᱸᱰ ᱫᱤᱥᱚᱢ ᱱᱮ ᱦᱟᱹᱞᱤ ᱜᱮ ᱤᱞᱮᱠᱥᱚᱱ ᱯᱟᱨᱚᱢ ᱮᱱᱟ, ᱟᱨ ᱚᱸᱰᱮ ᱟᱹᱰᱤ ᱞᱮᱠᱟᱱᱟᱜ ᱢᱩᱫᱽᱫᱟ ᱛᱟᱦᱮᱸ ᱠᱟᱱᱟ ᱟᱨ ᱪᱮᱫ᱾ ᱡᱟᱦᱟᱸ ᱵᱚᱱ ᱵᱟᱲᱟᱭᱟ, ᱥᱟᱱᱛᱟᱲ ᱯᱟᱨᱜᱟᱱᱟ ᱴᱚᱴᱷᱟ ᱨᱮ ᱡᱟᱹᱥᱛᱤ ᱠᱟᱭᱛᱮ ᱮᱴᱟᱜ ᱴᱚᱴᱷᱟ ᱨᱮᱱ ᱦᱚᱲ ᱠᱚ ᱵᱚᱞᱚᱱ ᱠᱟᱱᱟ ᱟᱨ ᱪᱮᱫ᱾ ᱦᱮᱸ, ᱞᱟᱹᱭ ᱫᱟᱲᱮᱭᱟᱜᱼᱟ ᱛᱩᱲᱩᱠ ᱠᱚ ᱟᱨ ᱪᱮᱫ᱾ ᱱᱚᱣᱟ ᱠᱤ ᱠᱟᱛᱷᱟ ᱥᱟᱹᱨᱤ ᱜᱮᱭᱟ? ᱥᱟᱱᱛᱟᱲ ᱯᱟᱨᱜᱟᱱᱟ ᱨᱮ ᱡᱟᱦᱟᱸ ᱮᱴᱟᱜ ᱴᱚᱴᱷᱟ ᱠᱷᱚᱱ ᱱᱤᱛᱚᱜ ᱫᱚ ᱮᱴᱟᱜ ᱡᱟᱹᱛᱤ ᱠᱚᱠᱚ ᱢᱤᱫᱴᱟᱝ ᱥᱮᱨᱮᱧ ᱵᱚᱱ ᱟᱸᱡᱚᱢᱟ᱾ ᱜᱮ ᱪᱟᱞᱟᱜ ᱠᱟᱱᱟ ᱱᱚᱣᱟ ᱫᱚ᱾ ᱟᱨ ᱵᱷᱟᱨᱚᱛ ᱟᱡᱟᱫ ᱟᱠᱟᱱ ᱥᱮᱨᱮᱧ ᱠᱷᱚᱱ ᱜᱮ ᱱᱚᱣᱟ ᱟᱬᱛᱤᱭᱟᱵᱚᱱ ᱠᱟᱱᱟᱭ ᱢᱟᱱᱮ ᱪᱟᱞᱟᱣ ᱤᱫᱤᱜ ᱠᱟᱱᱟ᱾ ᱢᱮᱱᱠᱷᱟᱱ ᱱᱤᱛᱚᱜ ᱫᱚ ᱦᱟᱞ ᱵᱷᱩᱛᱩᱱᱟᱛᱷ ᱵᱤᱜᱚᱛ ᱦᱟᱸᱥᱫᱟ ᱜᱚᱢᱠᱮ 30-40 ᱵᱚᱪᱷᱚᱨ ᱠᱷᱚᱱ ᱫᱚ ᱱᱚᱣᱟ ᱫᱚ ᱟᱨ ᱥᱯᱤᱰ ᱮ ᱥᱟᱵ ᱟᱠᱟᱫᱟ᱾ ᱥᱟᱶᱛᱮ ᱱᱤᱭᱟᱹ ᱦᱟᱞ ᱨᱮ, ᱱᱤᱭᱟᱹ 10 ᱵᱚᱪᱷᱚᱨ, ᱱᱚᱣᱟ ᱡᱷᱟᱲᱠᱷᱚᱸᱰ ᱵᱮᱱᱟᱣ ᱵᱟᱫ ᱠᱷᱚᱱ ᱫᱚ ᱟᱨᱦᱚᱸ ᱱᱚᱣᱟ ᱫᱚ ᱛᱟᱹᱯᱤᱥ ᱮ ᱥᱟᱵ ᱟᱠᱟᱫᱟ᱾ ᱱᱚᱣᱟ ᱠᱚ ᱢᱩᱫᱽᱨᱮ ᱟᱭᱢᱟ ᱡᱟᱹᱛᱤ ᱠᱚ ᱵᱚᱞᱚᱜ ᱠᱟᱱᱟ, ᱢᱮᱱᱠᱷᱟᱱ ᱱᱤᱛᱚᱜ ᱡᱟᱦᱟᱸ ᱯᱟᱹᱠᱩᱲ ᱦᱩᱭᱱᱟ, ᱡᱟᱢᱛᱟᱲᱟ ᱦᱩᱭᱱᱟ, ᱫᱩᱢᱠᱟ ᱨᱮᱭᱟᱜ ᱯᱩᱨᱩᱵ ᱴᱚᱴᱷᱟ ᱡᱟᱦᱟᱸ ᱦᱩᱭᱱᱟ, ᱥᱤᱠᱟᱨᱤᱯᱟᱲᱟ ᱦᱩᱭᱱᱟ, ᱥᱚᱨᱚᱥ ᱰᱟᱝᱜᱟᱞ ᱦᱩᱭᱱᱟ, ᱠᱟᱴᱷᱤᱠᱩᱲ ᱦᱩᱭᱱᱟ, ᱱᱚᱣᱟ ᱠᱚ ᱡᱟᱦᱟᱸ ᱦᱩᱭᱱᱟ, ᱩᱥᱠᱮ ᱵᱟᱫ ᱯᱟᱹᱠᱩᱲ ᱨᱮᱭᱟᱜ ᱡᱤᱞᱟᱹ, ᱤᱱᱟᱹ ᱠᱟᱛᱮ ᱥᱟᱦᱮᱵᱽᱜᱚᱸᱡᱽ ᱨᱮᱭᱟᱜ ᱱᱚᱰᱮ ᱫᱚ ᱵᱟᱝ, ᱱᱟᱛᱮ ᱵᱟᱝᱜᱟᱞ ᱵᱚᱱ ᱢᱮᱱ ᱥᱮ ᱦᱟᱱᱛᱮ ᱵᱟᱝᱞᱟᱫᱮᱥ ᱵᱚᱱ ᱢᱮᱱ, ᱱᱚᱣᱟ ᱴᱚᱴᱷᱟ ᱠᱷᱚᱱ ᱠᱤᱱᱛᱩ ᱩᱱᱠᱩ ᱠᱚ ᱵᱚᱞᱚᱜ ᱠᱟᱱᱟ, ᱡᱟᱦᱟᱸ ᱫᱚ ᱛᱩᱲᱩᱠ ᱵᱚᱱ ᱢᱮᱛᱟᱣ ᱠᱚ ᱠᱟᱱᱟ, ᱡᱟᱦᱟᱸ ᱫᱚ ᱱᱤᱛᱚᱜ ᱵᱚᱱ ᱢᱮᱛᱟᱣ ᱠᱚ ᱠᱟᱱᱟ᱾ ᱩᱱᱠᱩ ᱫᱚ ᱱᱚᱣᱟ ᱨᱟᱡᱽᱢᱤᱥᱛᱨᱤ ᱨᱩᱯ ᱛᱮᱠᱚ ᱦᱮᱸ, ᱢᱤᱫᱴᱮᱱ ᱩᱪᱷᱟᱹᱱ᱾ ᱟᱵᱚᱨᱮᱱ ᱜᱮ ᱠᱟᱹᱢᱤᱱ ᱩᱱᱠᱩ ᱠᱚ ᱱᱚᱣᱟ ᱱᱚᱰᱮ ᱵᱞᱟᱰ ᱰᱳᱱᱮᱥᱚᱱ ᱠᱮᱢᱯ ᱨᱮ ᱡᱟᱦᱟᱸᱭ ᱜᱚᱢᱠᱮ ᱠᱚ, ᱢᱟᱱᱚᱛᱟᱱ ᱠᱚ ᱥᱮ ᱢᱟᱱᱚᱛᱟᱱᱤ ᱠᱚ ᱵᱷᱩᱜᱤ ᱠᱟᱱᱟᱭ᱾ ᱟᱭᱢᱟ ᱵᱞᱟᱰ ᱵᱚᱱ ᱮᱢ ᱟᱠᱟᱱᱟ᱾ ᱪᱟᱵᱟᱭᱮᱱᱟ᱾ ᱚᱠᱚᱭ ᱦᱚᱸ ᱟᱞᱚ ᱚᱲᱟᱜ ᱵᱚᱱ ᱪᱟᱞᱟᱜ ᱢᱟ᱾ ᱱᱚᱰᱮ ᱢᱚᱧᱪᱚ ᱠᱷᱚᱱᱟᱜ ᱡᱚᱛᱚ ᱦᱚᱲ ᱵᱟᱠᱷᱨᱟ ᱜᱮ ᱥᱟᱨᱴᱤᱯᱷᱤᱠᱮᱴ ᱤᱥᱩ ᱦᱩᱭᱩᱜ ᱠᱟᱱᱟ᱾ ᱟᱨ ᱱᱚᱰᱮ ᱠᱷᱚᱱᱟᱜ ᱜᱮ ᱦᱚᱦᱚ ᱦᱚᱦᱚ ᱛᱮ ᱵᱟᱭ ᱮᱢ ᱥᱟᱨᱴᱤᱯᱷᱤᱠᱮᱴ ᱟᱯᱟᱱ ᱟᱹᱯᱤᱱ ᱛᱤᱨᱮ ᱮᱢ ᱨᱮᱱᱟᱜ ᱵᱚᱱᱫᱮᱡ ᱢᱮᱱᱟᱜᱼᱟ᱾ ᱚᱠᱚᱭ ᱦᱚᱸ ᱟᱞᱚ ᱵᱚᱱ ᱪᱟᱞᱟᱜ ᱢᱟ, ᱡᱟᱦᱟᱸᱭ ᱜᱮ ᱵᱞᱟᱰ ᱵᱚᱱ ᱰᱚᱱᱮᱴ ᱟᱠᱟᱫᱼᱟ, ᱡᱚᱛᱚ ᱦᱚᱲ ᱧᱩᱛᱩᱢ ᱛᱮ ᱥᱟᱨᱴᱤᱯᱷᱤᱠᱮᱴ ᱤᱥᱩ ᱦᱩᱭ ᱟᱠᱟᱱᱟ ᱚᱞᱨᱮᱰᱤ᱾ ᱱᱚᱰᱮ ᱢᱚᱧᱪᱚ ᱠᱷᱚᱱᱟᱜ ᱜᱮ ᱡᱚᱛᱚ ᱦᱚᱲ ᱟᱯᱟᱱ ᱟᱹᱯᱤᱱ ᱛᱤᱨᱮ ᱚᱱᱟ ᱵᱞᱟᱰ ᱰᱚᱱᱮᱴ ᱨᱮᱱᱟᱜ ᱥᱟᱨᱴᱤᱯᱷᱤᱠᱮᱴ ᱵᱚᱱ ᱧᱟᱢᱟ᱾ ᱚᱱᱟᱛᱮ ᱥᱟᱱᱟᱢ ᱠᱚᱴᱷᱮᱱ ᱱᱮᱦᱚᱨ, ᱚᱠᱚᱭ ᱦᱚᱸ ᱟᱞᱚ ᱵᱚᱱ ᱪᱟᱞᱟᱜ ᱢᱟ᱾ ᱢᱟ ᱫᱮᱞᱟ ᱫᱚᱥᱟᱨ ᱥᱟᱛᱟᱢ ᱨᱮ ᱛᱮᱦᱮᱧ ᱱᱤᱛᱚᱜ ᱡᱟᱦᱟᱸ ᱟᱵᱚ ᱜᱟᱞᱚᱪ ᱟᱠᱷᱲᱟ ᱢᱮᱱᱟᱜᱼᱟ, ᱱᱚᱛᱮ ᱢᱚᱧᱪᱚ ᱥᱮᱱ ᱜᱮ ᱵᱚᱞᱚᱱ ᱛᱟᱵᱚᱱ ᱯᱮ᱾ ᱥᱟᱱᱛᱷᱟᱞ ᱦᱩᱞ ᱠᱷᱚᱡ ᱜᱮ ᱡᱟᱱᱟᱢ ᱟᱠᱟᱱᱟ᱾ ᱥᱟᱱᱛᱷᱟᱞ ᱯᱟᱨᱜᱟᱱᱟ ᱨᱮᱭᱟᱜ ᱯᱟᱹᱦᱤᱞ ᱠᱟᱹᱱᱩᱱ ᱡᱟᱦᱟᱸᱛᱮ ᱥᱟᱱᱛᱷᱟᱞ ᱯᱟᱨᱜᱟᱱᱟ ᱡᱤᱞᱟᱹ ᱵᱮᱱᱟᱣ ᱟᱠᱟᱱᱟ, ᱚᱱᱟ ᱫᱚ ᱥᱟᱱᱛᱷᱟᱞ ᱯᱟᱨᱜᱟᱱᱟ ᱮᱠᱴ 1855 ᱠᱟᱱᱟ, ᱮᱠᱴ ᱱᱚᱢᱵᱚᱨ 37᱾ ᱚᱱᱟ ᱨᱮᱭᱟᱜ ᱯᱟᱹᱦᱤᱞ ᱡᱟᱦᱟᱸ ᱞᱟᱭᱤᱱ ᱠᱟᱱᱟ, ᱚᱱᱟ ᱨᱮᱜᱮᱢ ᱵᱩᱡᱽ ᱫᱟᱲᱮᱭᱟᱜᱼᱟ ᱱᱚᱣᱟ ᱫᱚ ᱯᱷᱤᱯᱛᱷ ᱟᱨ ᱥᱤᱠᱥᱛᱷ ᱥᱤᱰᱩᱞ ᱨᱮᱭᱟᱜ ᱡᱚᱱᱚᱢ ᱫᱟᱛᱟ ᱫᱚ ᱱᱩᱭ ᱠᱟᱱᱟᱭ, ᱜᱚᱲᱚᱢᱵᱟ ᱠᱟᱱᱟᱭ᱾ ᱥᱟᱱᱛᱟᱞ ᱦᱩᱞ᱾ ᱴᱷᱤᱠ ᱥᱮ? ᱚᱱᱟ ᱨᱮ ᱢᱮᱱᱟᱜᱼᱟ, "An act to remove the operation of the general law and regulation from certain districts inhabited by Santhals and others." Telkupi Barmi. ᱱᱚᱣᱟ ᱨᱮᱜᱮ ᱵᱩᱡᱩᱜ ᱠᱟᱱᱟ ᱟᱨ ᱯᱟᱧᱪᱮᱛ ᱵᱩᱨᱩ᱾ ᱠᱟᱹᱱᱩᱱ ᱫᱚ ᱵᱟᱝ ᱪᱟᱞᱟᱜᱼᱟ᱾ ᱴᱷᱤᱠ ᱥᱮ? ᱥᱤᱧᱚᱛ ᱫᱤᱥᱚᱢ ᱨᱮᱱᱟᱜ ᱴᱷᱤᱠ ᱥᱮ? ᱢᱤᱫ ᱟᱨ ᱯᱟᱸᱪᱣᱤ ᱚᱱᱩᱥᱩᱪᱤ ᱨᱮᱫᱚ ᱪᱮᱫ? ᱧᱩᱢᱟᱱᱟᱜ ᱴᱷᱟᱶ᱾ ᱫᱤᱠᱩ ᱠᱚ ᱢᱮᱥᱟ ᱞᱮᱱᱟ᱾ ᱚᱱᱟ ᱛᱟᱞᱟ ᱨᱮ ᱢᱮᱱᱟᱜᱼᱟ ᱢᱟᱱᱮ ᱵᱮᱥᱨᱟ ᱜᱟᱰᱟ ᱟᱨ ᱡᱚᱡᱚᱢ ᱛᱤ ᱛᱮ ᱟᱹᱛᱩ ᱟᱠᱟᱱᱟ ᱛᱩᱯᱩᱱᱟᱹᱭ ᱧᱮᱞᱟ, ᱥᱚᱝᱵᱤᱫᱷᱟᱱ ᱨᱮᱭᱟᱜ ᱵᱤᱠᱟᱥ ᱥᱮ ᱫᱟᱢᱳᱫᱚᱨ ᱱᱟᱹᱭ᱾ 1874 ᱠᱷᱚᱱ ᱮᱦᱚᱵᱚᱜ ᱠᱟᱱᱟ᱾ ᱯᱟᱧᱪᱮᱛ ᱵᱩᱨᱩ ᱨᱮᱭᱟᱜ ᱦᱚᱭ ᱦᱤᱸᱥᱤᱫ, ᱫᱟᱨᱮ ᱥᱟᱠᱟᱢ ᱱᱟᱹᱲᱤ ᱢᱤᱫᱴᱮᱡ ᱠᱟᱹᱱᱩᱱ ᱠᱚ ᱟᱹᱜᱩ ᱞᱮᱫᱟ᱾ ᱡᱮᱞᱮᱠᱟ 1869 ᱨᱮ᱾ ᱩᱥᱠᱮ ᱵᱟᱫ ᱦᱟᱹᱨᱭᱟᱹᱲ ᱥᱟᱜᱮᱱ ᱟᱹᱫᱤᱵᱟᱹᱥᱤ ᱠᱚᱣᱟᱜ ᱚᱛ ᱨᱤᱞᱟᱹᱢᱟᱞᱟ, ᱚᱱᱠᱟᱜᱮ ᱱᱚᱣᱟ ᱴᱚᱴᱷᱟ ᱨᱮᱱᱟᱜ ᱮᱱᱮᱡ ᱥᱮᱨᱮᱧ ᱫᱩᱨᱟᱹᱝ ᱟᱹᱰᱤ ᱨᱟᱹᱥᱠᱟᱹ ᱨᱚᱢᱚᱡᱽ ᱜᱮ᱾ ᱚᱱᱠᱟᱱᱟᱜ ᱢᱤᱫ ᱥᱮᱨᱮᱧ ᱜᱮ ᱱᱤᱛᱚᱜ ᱫᱚᱵᱚᱱ ᱟᱸᱡᱚᱢᱟ᱾ ᱛᱚ 1919 ᱨᱮᱫᱚ ᱚᱱᱟ ᱵᱷᱟᱨᱚᱛ ᱥᱚᱨᱠᱟᱨ ᱥᱮᱨᱮᱧ ᱚᱱᱟ ᱫᱚ ᱯᱨᱚᱦᱤᱵᱤᱴᱮᱰ ᱮᱨᱤᱭᱟ ᱠᱚ ᱢᱮᱛᱟᱜᱼᱟ᱾ ᱟᱸᱡᱚᱢ ᱵᱚᱱᱟᱭ ᱴᱷᱤᱠ ᱥᱮ? ᱥᱮᱨᱮᱧ ᱨᱩᱥᱤᱠᱟ, 1935 ᱨᱮᱫᱚ ᱚᱱᱟ ᱯᱟᱧᱪᱮᱛ ᱵᱩᱨᱩ ᱥᱮᱨᱮᱧ ᱨᱩᱥᱤᱠᱟ ᱢᱟᱱᱚᱛᱟᱱ ᱫᱷᱩᱛᱩᱱᱟᱛᱷ ᱦᱟᱸᱥᱫᱟ ᱜᱚᱢᱠᱮ᱾ ᱚᱞ ᱵᱚᱨᱡᱤᱛ ᱪᱷᱮᱛᱨᱚ ᱫᱚ ᱱᱚᱣᱟ ᱴᱷᱤᱠ ᱪᱷᱮᱛᱨᱚ ᱯᱟᱲᱟᱣ ᱮᱱᱟ, ᱡᱟᱦᱟᱸ ᱫᱚ ᱵᱤᱦᱟᱨ ᱦᱩᱭᱱᱟ, ᱟᱱᱫᱷᱨᱚ ᱯᱨᱚᱫᱮᱥ, ᱢᱚᱦᱟᱨᱟᱥᱴᱨᱚ, ᱟᱨ ᱥᱮ ᱢᱚᱫᱷᱭᱚ ᱯᱨᱚᱫᱮᱥ, ᱪᱷᱚᱛᱛᱤᱥᱜᱚᱲ ᱨᱮ ᱡᱟᱦᱟᱸ ᱯᱟᱲᱟᱣ ᱮᱱᱟ, ᱟᱨ ᱡᱟᱦᱟᱸ ᱯᱷᱩᱞᱞᱤ ᱡᱟᱦᱟᱸ ᱯᱟᱲᱟᱣ ᱮᱱᱟ, ᱱᱚᱣᱟ ᱴᱷᱤᱠ ᱪᱟᱞᱟᱣ ᱮᱱᱟ᱾ ᱴᱷᱤᱠ ᱥᱮ? ᱟᱪᱪᱷᱟ, ᱥᱩᱱᱤᱞ ᱫᱟ, ᱦᱮᱸ᱾ ᱟᱵᱚ ᱵᱚᱱ ᱵᱟᱰᱟᱭᱟ ᱡᱮ ᱯᱷᱤᱯᱛᱷ ᱥᱤᱰᱩᱞ ᱮᱠᱴ ᱫᱚ ᱵᱮᱱᱟᱣ ᱠᱟᱱᱟ, ᱱᱟᱯᱟᱭ ᱜᱮ, ᱚᱱᱟ ᱵᱷᱤᱛᱤᱨ ᱨᱮ ᱢᱟᱹᱱ ᱵᱮᱵᱚᱥᱛᱷᱟ ᱵᱟᱧᱪᱟᱣ ᱛᱟᱦᱮᱱ ᱢᱟ, ᱚᱱᱟ ᱢᱤᱫᱴᱮᱱ ᱮᱢ ᱠᱟᱱᱟ ᱯᱷᱤᱯᱛᱷ ᱥᱤᱰᱩᱞ ᱮᱠᱴ ᱨᱮᱱᱟᱜ᱾ ᱚᱱᱟᱜᱮ ᱥᱟᱹᱨᱤ ᱜᱮ ᱞᱟᱹᱭ ᱛᱟᱵᱚᱱ ᱢᱮ, ᱥᱟᱱᱛᱟᱲ ᱯᱟᱨᱜᱟᱱᱟ ᱨᱮ᱾ ᱢᱟ ᱮᱱᱠᱷᱟᱱ ᱱᱤᱛᱚᱜ ᱫᱚ ᱢᱤᱫᱴᱟᱝ ᱥᱚᱨᱦᱟᱭ ᱥᱮᱨᱮᱧ᱾ ᱱᱚᱰᱮ ᱫᱚ ᱥᱚᱨᱦᱟᱭ ᱨᱮᱱᱟᱜ ᱟᱹᱲᱟᱹ ᱫᱚᱵᱚᱱ ᱵᱟᱲᱟᱭ ᱜᱮᱭᱟ, ᱟᱨ ᱠᱟᱛᱷᱟ ᱫᱚ ᱦᱩᱭᱩᱜ ᱠᱟᱱᱟ, ᱡᱟᱦᱟᱸ ᱫᱚ ᱯᱟᱹᱧᱪᱤ ᱵᱩᱨᱩ ᱧᱟᱞᱟᱜ ᱧᱟᱞᱟᱜ ᱯᱟᱱᱛᱮ ᱛᱮᱞᱟᱝ ᱫᱩᱲᱩᱵ ᱟᱠᱟᱱ᱾ ᱜᱮ ᱢᱮᱱᱟᱜᱼᱟ᱾ ᱚᱱᱟ ᱪᱮᱫᱟᱜ ᱡᱩᱫᱤ ᱱᱚᱣᱟ ᱨᱮᱫᱚ ᱟᱹᱨᱤᱪᱟᱹᱞᱤ ᱡᱟᱦᱟᱸᱭᱮ ᱢᱟᱱᱟᱣ ᱵᱟᱛᱟᱣᱟ, ᱡᱟᱦᱟᱸᱭ ᱢᱟᱹᱡᱷᱤ ᱢᱟᱱᱟᱣ ᱤᱫᱤᱭᱟ, ᱡᱟᱦᱟᱸ ᱢᱟᱹᱡᱷᱤ ᱛᱷᱟᱱ ᱢᱟᱱᱟᱣᱟ, ᱡᱟᱦᱟᱸ ᱡᱟᱦᱮᱨ ᱛᱷᱟᱱ ᱢᱟᱱᱟᱣᱟ, ᱩᱱᱤ ᱜᱮ ᱴᱷᱤᱠ ᱥᱤᱰᱩᱞ ᱟᱹᱨᱤᱪᱟᱹᱞᱤ ᱫᱚ ᱠᱟᱱᱟᱭ᱾ ᱢᱮᱱᱠᱷᱟᱱ ᱟᱞᱮ ᱴᱚᱴᱷᱟ ᱨᱮᱫᱚ ᱛᱮᱦᱮᱧ ᱚᱱᱟ ᱢᱟᱹᱡᱷᱤ ᱛᱷᱟᱱ ᱠᱚ ᱵᱟᱹᱜᱤᱭᱟᱜ ᱠᱟᱱᱟ, ᱡᱟᱦᱮᱨ ᱛᱷᱟᱱ ᱠᱚ ᱵᱟᱹᱜᱤᱭᱟᱜ ᱠᱟᱱᱟ, ᱮᱴᱟᱜ ᱛᱷᱟᱱ ᱠᱚ ᱯᱩᱡᱟᱹᱭᱮᱫᱟ, ᱮᱴᱟᱜ ᱛᱷᱟᱱ ᱠᱚ ᱵᱚᱸᱜᱟᱭᱮᱫᱟ᱾ ᱟᱫᱚ ᱱᱚᱣᱟ ᱤᱭᱟᱹᱛᱮ ᱩᱱᱠᱩ ᱫᱚ ᱢᱟᱹᱡᱷᱤ ᱵᱟᱝ ᱫᱚᱨᱠᱟᱨ ᱠᱚᱣᱟ, ᱩᱱᱠᱩ ᱫᱚ ᱱᱟᱭᱠᱮ ᱵᱟᱝ ᱫᱚᱨᱠᱟᱨ ᱠᱚᱣᱟ, ᱩᱱᱠᱩ ᱫᱚ ᱡᱩᱫᱟᱹ ᱢᱮᱱᱟᱜ ᱠᱚᱣᱟ, ᱡᱩᱫᱟᱹ ᱧᱩᱛᱩᱢ ᱢᱮᱱᱟᱜ ᱛᱟᱠᱚᱣᱟ᱾ ᱡᱟᱦᱟᱸ ᱯᱮ ᱪᱟᱞᱟᱣ ᱞᱮᱱᱠᱷᱟᱱ ᱯᱮ ᱵᱟᱰᱟᱭ ᱜᱮᱭᱟ, ᱟᱨ ᱟᱹᱛᱩ ᱟᱹᱛᱩ ᱨᱮ ᱚᱱᱟ ᱦᱚᱸ ᱵᱮᱱᱟᱜ ᱠᱟᱱᱟ᱾ ᱢᱟᱹᱡᱷᱤ ᱛᱷᱟᱱ ᱵᱚᱫᱚᱞ ᱛᱮ ᱮᱴᱟᱜ ᱛᱷᱟᱱ ᱵᱮᱱᱟᱜ ᱠᱟᱱᱟ, ᱵᱩᱜᱤᱛᱮ ᱧᱮᱞᱚᱜ ᱠᱟᱱᱟ, ᱞᱟᱹᱴᱩ ᱞᱟᱹᱴᱩ ᱫᱚᱞᱟᱱ ᱟᱨ ᱡᱷᱟᱞᱠᱟᱜ ᱠᱟᱱᱟ᱾ ᱟᱫᱚ ᱚᱱᱟᱛᱮ ᱥᱟᱱᱛᱟᱲ ᱯᱟᱨᱜᱟᱱᱟ ᱨᱮᱭᱟᱜ ᱱᱤᱛᱚᱜ ᱫᱚ ᱡᱟᱦᱟᱸ ᱟᱹᱨᱤᱪᱟᱹᱞᱤ ᱠᱟᱱᱟ, ᱡᱮ ᱟᱵᱚᱣᱟᱜ ᱴᱷᱤᱠ ᱥᱤᱰᱩᱞ ᱨᱮ ᱟᱫ ᱮᱱᱟ, ᱚᱱᱟ ᱫᱚ ᱮᱴᱟᱜ ᱥᱮᱫ ᱚᱱᱟ ᱫᱚ ᱤᱭᱟᱹ ᱠᱟᱱᱟ, ᱵᱮᱸᱜᱮᱫ ᱪᱟᱞᱟᱜ ᱠᱟᱱᱟ, ᱠᱚᱢᱡᱳᱨ ᱪᱟᱞᱟᱣ ᱠᱟᱱᱟ, ᱟᱨ ᱱᱤᱛᱚᱜ ᱞᱮ ᱠᱚᱢᱡᱳᱨᱚᱜ ᱠᱟᱱ ᱜᱮᱭᱟ᱾ ᱨᱟᱡᱽᱱᱤᱛᱤ ᱨᱮ ᱟᱹᱭᱩᱨ ᱠᱚ ᱩᱱᱠᱩ ᱠᱟᱱ ᱜᱮᱭᱟ ᱠᱚ, ᱡᱟᱦᱟᱸᱭ ᱢᱟᱹᱡᱷᱤ ᱛᱷᱟᱱ ᱡᱟᱦᱮᱨ ᱛᱷᱟᱱ ᱠᱚ ᱵᱟᱹᱜᱤ ᱟᱠᱟᱫ, ᱩᱱᱠᱩ ᱠᱟᱱ ᱜᱮᱭᱟ ᱠᱚ ᱨᱟᱡᱽᱱᱤᱛᱤ ᱨᱮᱱ ᱟᱹᱭᱩᱨ ᱠᱚ᱾ ᱟᱫᱚ ᱚᱱᱟᱛᱮ ᱟᱞᱮ ᱥᱟᱱᱟᱢ ᱥᱮᱫ ᱠᱷᱚᱱ ᱠᱚ ᱨᱮᱡ ᱮᱫ ᱞᱮᱭᱟ ᱠᱚ, ᱠᱚᱢᱡᱳᱨᱮᱫ ᱞᱮᱭᱟ ᱠᱚ, ᱡᱟᱱ ᱵᱩᱡᱽ ᱠᱟᱛᱮ ᱠᱚ ᱠᱚᱢᱡᱳᱨ ᱮᱫᱟ, ᱛᱟᱠᱤ ᱩᱱᱠᱩ ᱦᱚᱲ ᱟᱞᱚ ᱠᱚ ᱛᱤᱸᱜᱩ ᱠᱮᱴᱮᱡᱚᱜ ᱟᱨ ᱢᱟᱹᱡᱷᱤ ᱵᱮᱵᱚᱥᱛᱷᱟ ᱟᱞᱚ ᱠᱚ ᱠᱮᱴᱮᱡ ᱫᱟᱲᱮᱭᱟᱜᱼᱟ᱾ ᱟᱪᱪᱷᱟ᱾ ᱥᱩᱱᱤᱞ ᱫᱟ, ᱟᱨ ᱢᱤᱫᱴᱟᱝ ᱥᱟᱱᱛᱟᱲ ᱯᱟᱨᱜᱟᱱᱟ ᱨᱮ ᱥᱤᱱᱟᱨᱤᱭᱳ ᱧᱮᱞᱚᱜ ᱠᱟᱱᱟ, ᱟᱵᱚᱨᱮᱱ ᱟᱹᱫᱤᱵᱟᱹᱥᱤ ᱠᱩᱲᱤ ᱜᱤᱫᱽᱨᱟᱹ, ᱢᱮᱱᱫᱚ ᱥᱟᱱᱛᱟᱲ ᱠᱩᱲᱤ ᱜᱤᱫᱽᱨᱟᱹ ᱠᱚ ᱡᱷᱟᱹᱞᱤ ᱦᱚᱪᱚᱜ ᱠᱟᱱᱟ, ᱵᱟᱯᱞᱟᱜ ᱠᱟᱱᱟ ᱠᱚ, ᱟᱨ ᱩᱱᱠᱩ ᱨᱟᱡᱽᱱᱤᱛᱤ ᱥᱮ ᱤᱞᱮᱠᱥᱚᱱ ᱠᱚ ᱛᱤᱸᱜᱩᱭᱮᱫ ᱠᱚᱣᱟ᱾ ᱟᱪᱪᱷᱟ, ᱟᱵᱚᱣᱟᱜ ᱠᱤ ᱢᱟᱹᱡᱷᱤ ᱵᱮᱵᱚᱥᱛᱷᱟ ᱟᱹᱛᱩ ᱨᱮᱱᱟᱜ ᱱᱩᱱᱟᱹᱜ ᱵᱟᱹᱲᱤᱡ ᱠᱟᱱᱟ ᱡᱮ ᱟᱵᱚᱨᱮᱱ ᱠᱩᱲᱤ ᱜᱤᱫᱽᱨᱟᱹ ᱠᱚ ᱪᱷᱟᱹᱛᱤᱠ ᱠᱚᱠᱚ ᱵᱟᱯᱞᱟᱜ ᱠᱟᱱᱟ? ᱪᱮᱫᱟᱜ ᱱᱚᱝᱠᱟ ᱦᱩᱭᱩᱜ ᱠᱟᱱᱟ? ᱥᱟᱱᱛᱟᱲ ᱥᱚᱢᱟᱡᱽ ᱨᱮᱵᱚᱱ ᱵᱟᱲᱟᱭ ᱜᱮᱭᱟ, ᱵᱟᱯᱞᱟ ᱫᱚ ᱵᱟᱨ ᱢᱟᱹᱡᱷᱤ ᱛᱟᱞᱟᱨᱮ ᱦᱩᱭᱩᱜᱼᱟ᱾ ᱵᱟᱨ ᱢᱟᱹᱡᱷᱤ ᱛᱟᱞᱟ ᱨᱮᱭᱟᱜ ᱵᱟᱯᱞᱟ ᱠᱟᱱᱟ ᱵᱟᱯᱞᱟ᱾ ᱢᱤᱫᱴᱮᱡ ᱠᱩᱲᱤ ᱟᱡ ᱠᱩᱥᱤ ᱞᱮᱠᱟᱭ ᱵᱟᱯᱞᱟᱜᱼᱟ, ᱮᱢᱱᱤ ᱚᱱᱟ ᱫᱚ ᱚᱥᱟᱝᱵᱤᱫᱷᱟᱱᱤᱠ ᱜᱮᱭᱟ, ᱜᱮᱨ ᱠᱟᱹᱱᱩᱱ ᱜᱮᱭᱟ, ᱟᱹᱨᱤᱪᱟᱹᱞᱤ ᱵᱤᱨᱳᱫᱷ ᱠᱟᱱᱟ᱾ ᱢᱟᱹᱡᱷᱤ ᱢᱟᱹᱡᱷᱤ ᱚᱞ ᱴᱟᱠᱟ ᱛᱤᱱᱟᱹᱜ ᱮᱢ ᱮᱢᱟ ᱠᱚᱣᱟ? ᱟᱫᱚ ᱚᱱᱟ ᱤᱭᱟᱹᱛᱮ ᱡᱟᱦᱟᱸ ᱛᱤᱱᱟᱹᱜ ᱠᱟᱱᱟ, ᱱᱚᱣᱟ ᱫᱚ ᱵᱟᱯᱞᱟ ᱫᱚ ᱵᱟᱵᱚᱱ ᱢᱮᱱᱟ, ᱱᱚᱣᱟ ᱫᱚ ᱨᱟᱠᱷᱮᱞ ᱵᱚᱱ ᱢᱮᱱ ᱫᱟᱲᱮᱭᱟᱜᱼᱟ, ᱰᱷᱩᱠᱱᱤ ᱵᱚᱱ ᱢᱮᱱ ᱫᱟᱲᱮᱭᱟᱜᱼᱟ ᱥᱟᱱᱛᱟᱞᱤ ᱛᱮ, ᱟᱨᱦᱚᱸ ᱡᱩᱫᱤ ᱵᱟᱹᱲᱤᱡ ᱠᱟᱛᱷᱟ ᱵᱩᱡᱽ ᱫᱟᱲᱮᱭᱟᱜᱼᱟ᱾ ᱵᱟᱯᱞᱟ ᱫᱚ ᱵᱟᱝ ᱠᱟᱱᱟ, ᱡᱟᱶᱟᱭ ᱵᱟᱹᱦᱩ ᱫᱚ ᱵᱟᱝ ᱠᱟᱱᱟ᱾ ᱟᱨ ᱡᱩᱫᱤ ᱡᱟᱶᱟᱭ ᱵᱟᱹᱦᱩ ᱠᱟᱱ ᱠᱷᱟᱱ ᱢᱟᱹᱡᱷᱤ ᱵᱚᱱ ᱠᱩᱞᱤᱭᱮᱭᱟ, ᱛᱤᱱᱟᱹᱜ ᱯᱚᱱ ᱴᱟᱠᱟᱭ ᱡᱚᱢ ᱠᱟᱜᱼᱟ ᱛᱩᱲᱩᱠ ᱴᱷᱮᱱ? ᱛᱩᱲᱩᱠ ᱴᱷᱮᱱ ᱛᱤᱱᱟᱹᱜ ᱯᱚᱱ ᱴᱟᱠᱟᱭ ᱡᱚᱢ ᱟᱠᱟᱫᱟ, ᱚᱠᱟ ᱞᱮᱠᱟᱭ ᱡᱚᱢ ᱟᱠᱟᱫᱟ? ᱟᱵᱚᱣᱟᱜ ᱟᱹᱨᱤᱪᱟᱹᱞᱤ ᱨᱮ ᱪᱮᱫ ᱢᱮᱱᱟᱜᱼᱟ? ᱡᱟᱦᱟᱸ ᱵᱚᱱ ᱧᱮᱞ ᱧᱟᱢ ᱮᱫᱟ, ᱡᱟᱦᱟᱸ ᱵᱚᱱ ᱵᱩᱡᱷᱟᱹᱣ ᱫᱟᱲᱮᱭᱟᱜ ᱠᱟᱱᱟ, ᱟᱵᱚᱣᱟᱜ ᱡᱮ ᱢᱟᱹᱡᱷᱤ ᱵᱮᱵᱚᱥᱛᱷᱟ, ᱟᱵᱚᱣᱟᱜ ᱡᱮ ᱢᱟᱹᱡᱷᱤ ᱵᱮᱵᱚᱥᱛᱷᱟ ᱫᱩᱨᱵᱚᱞ ᱟᱠᱟᱱ ᱛᱟᱵᱚᱱᱟ᱾ ᱟᱨ ᱢᱤᱫᱴᱟᱝ ᱥᱤᱱᱟᱨᱤᱭᱳ ᱧᱮᱞᱚᱜ ᱠᱟᱱᱟ ᱡᱮ ᱟᱵᱚ ᱟᱹᱫᱤᱵᱟᱹᱥᱤ ᱠᱚᱢᱡᱳᱨᱤ, ᱟᱵᱚᱣᱟᱜ ᱞᱟᱪᱟᱨᱤ, ᱟᱵᱚᱣᱟᱜ ᱵᱚᱸᱜᱟ ᱵᱩᱨᱩ ᱨᱮᱭᱟᱜ ᱵᱷᱮᱜᱟᱨ ᱟᱵᱚᱣᱟᱜ ᱞᱟᱪᱟᱨ ᱠᱚ ᱫᱚᱦᱚ ᱟᱠᱟᱫ ᱵᱚᱱᱟ᱾ ᱠᱳᱭ ᱱᱚᱰᱮ ᱥᱤᱱ ᱵᱟᱹᱱᱩᱜᱼᱟ, ST Act ᱨᱮᱭᱟᱜ ᱫᱷᱟᱨᱟ 20 ᱢᱮᱱᱟᱜᱼᱟ, 20 ᱨᱮ ᱢᱮᱱᱟᱜᱼᱟ, land is not transferable by any means, by sale, by deed, by mortgage, by gift, and by any means. No land is transferable in Santal land. ᱴᱷᱤᱠ ᱜᱮᱭᱟ? ᱟᱫᱚ ᱞᱮᱱᱰ ᱜᱮ ᱵᱟᱝ ᱴᱨᱟᱱᱥᱯᱷᱟᱨᱮᱵᱚᱞ ᱠᱷᱟᱱ ᱪᱮᱫ ᱞᱮᱠᱟᱛᱮ ᱦᱟᱛᱟᱣᱟ? And it is transferable only according to Santal law. That is ghar jamai. That is putu putu. According to Santal law, not by any. Santal ᱠᱚᱨᱮᱱ ᱥᱟᱱᱛᱟᱲ ᱯᱟᱨᱜᱟᱱᱟ ᱜᱚᱨᱚᱵᱽ ᱨᱮᱱᱟᱜ ᱢᱤᱫᱴᱟᱝ ᱧᱩᱛᱩᱢ ᱠᱟᱱᱟ᱾ ᱡᱮ ᱜᱚᱨᱚᱵᱽ ᱨᱮᱱᱟᱜ ᱴᱷᱟᱶ ᱠᱟᱱᱟ᱾ ᱢᱮᱱᱠᱷᱟᱱ ᱥᱟᱱᱛᱟᱲ ᱯᱟᱨᱜᱟᱱᱟ ᱡᱟᱦᱟᱸᱭ ᱡᱩᱣᱟᱹᱱ ᱠᱚ, ᱮᱰᱩᱠᱮᱴᱮᱰ ᱡᱩᱣᱟᱹᱱ ᱠᱚ ᱵᱟᱠᱚ ᱟᱹᱜᱩᱭᱮᱫ ᱠᱟᱱ ᱛᱟᱵᱚᱱᱟ᱾ ᱟᱵᱚᱣᱟᱜ ᱥᱚᱢᱟᱡᱽ, ᱟᱵᱚᱣᱟᱜ ᱥᱟᱶᱛᱟ ᱪᱤᱠᱟᱹ ᱛᱮᱵᱚᱱ ᱵᱟᱧᱪᱟᱣ ᱫᱚᱦᱚᱭᱟ, ᱟᱵᱚᱣᱟᱜ ᱞᱮᱝᱜᱩᱭᱮᱡᱽ ᱪᱤᱠᱟᱹ ᱛᱮᱵᱚᱱ ᱵᱟᱧᱪᱟᱣ ᱫᱚᱦᱚᱭᱟ, ᱟᱭᱰᱮᱱᱴᱤᱴᱤ ᱪᱤᱠᱟᱹ ᱛᱮᱵᱚᱱ ᱯᱨᱤᱡᱟᱨᱵᱷ ᱫᱚᱦᱚᱭᱟ, ᱟᱵᱚᱨᱮᱱ ᱵᱤᱥᱮᱥ ᱠᱟᱭᱛᱮ ᱥᱟᱱᱛᱟᱲ ᱯᱟᱨᱜᱟᱱᱟ ᱨᱮᱱ ᱡᱩᱣᱟᱹᱱ ᱠᱚᱲᱟ ᱠᱩᱲᱤ ᱤᱫᱤ ᱠᱟᱛᱮ ᱟᱵᱚ ᱥᱚᱢᱟᱡᱽ ᱨᱮᱭᱟᱜ, ᱟᱵᱚᱨᱮᱱ ᱜᱤᱫᱟᱹᱨ ᱯᱤᱫᱟᱹᱨ ᱠᱚ ᱮᱵᱷᱮᱱᱚᱜᱼᱟ, ᱥᱚᱢᱟᱡᱽ ᱞᱮᱠᱟᱛᱮ ᱠᱚ ᱮᱵᱷᱮᱱᱚᱜᱼᱟ, ᱮᱴᱟᱜ ᱜᱩᱨᱩ ᱴᱷᱮᱡ ᱫᱚ ᱵᱟᱠᱚ ᱮᱵᱷᱮᱱ ᱫᱟᱲᱮᱭᱟᱜᱼᱟ᱾ ᱟᱵᱚᱨᱮᱱ ᱥᱚᱢᱟᱡᱽ ᱨᱮᱱ, ᱟᱵᱚᱨᱮᱱ ᱜᱩᱨᱩ ᱚᱠᱚᱭ? ᱢᱟᱹᱡᱷᱤ, ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱵᱷᱚᱫᱽᱫᱚ, ᱞᱟᱥᱮᱨ ᱥᱟᱶ, ᱱᱟᱭᱠᱮ, ᱜᱚᱰᱮᱛ, ᱟᱛᱳ ᱨᱮ ᱱᱩᱠᱩ ᱡᱩᱫᱤ ᱠᱚ ᱠᱟᱹᱢᱤᱭᱟ, ᱱᱩᱠᱩᱣᱟᱜ ᱠᱟᱛᱷᱟ ᱡᱩᱫᱤ ᱵᱚᱱ ᱢᱟᱱᱟᱣ ᱵᱟᱛᱟᱣᱟ, ᱱᱩᱠᱩ ᱡᱩᱫᱤ ᱟᱵᱚ ᱵᱚᱱ ᱰᱚᱵᱚᱜ ᱡᱚᱦᱟᱨ ᱠᱚᱣᱟ, ᱱᱩᱠᱩᱣᱟᱜ ᱟᱹᱭᱩᱨ ᱛᱮᱵᱚᱱ ᱪᱟᱞᱟᱜᱼᱟ, ᱱᱩᱠᱩᱣᱟᱜ ᱛᱟᱲᱟᱢ ᱵᱚᱱ ᱯᱟᱸᱡᱟᱭᱟ, ᱢᱤᱫᱴᱮᱡ ᱯᱟᱸᱡᱟᱭ ᱠᱟᱱᱟ, ᱦᱟᱱᱤ ᱦᱟᱸᱰᱮᱭ ᱞᱟᱹᱭᱟᱭ ᱠᱟᱱᱟ, ᱦᱟᱱᱟ ᱵᱟᱲᱟᱭ ᱠᱟᱛᱷᱟ ᱩᱱᱤ ᱡᱩᱫᱟᱹ ᱜᱮ ᱞᱟᱹᱭᱟᱭ ᱠᱟᱱᱟ, ᱦᱟᱱᱟ ᱦᱟᱱᱛᱮ ᱪᱮᱫ ᱠᱷᱟᱱ ᱠᱚ ᱢᱮᱛᱟᱣᱟᱜ ᱠᱟᱱ ᱛᱟᱠᱚᱣᱟ, ᱚᱱᱟᱛᱮ ᱩᱱᱤ ᱡᱩᱫᱟᱹ ᱜᱮ ᱯᱟᱲᱦᱟᱣ ᱤᱫᱤ ᱠᱟᱱᱟ᱾ ᱪᱷᱟᱹᱴᱭᱟᱹᱨ ᱢᱚᱡᱽ ᱛᱮ ᱵᱟᱝ ᱦᱩᱭᱩᱜ ᱠᱟᱱᱟ᱾ ᱪᱷᱟᱹᱴᱭᱟᱹᱨ ᱛᱤᱨᱮ ᱦᱩᱭᱩᱜᱼᱟ? ᱛᱤᱨᱮ ᱩᱱᱤᱭᱟᱜ ᱯᱩᱸᱰ ᱥᱩᱱᱩᱢ ᱢᱟᱹᱡᱷᱤ ᱛᱷᱟᱱ ᱨᱮ ᱵᱚᱸᱜᱟᱜᱼᱟ, ᱛᱤᱨᱮ ᱩᱱᱤᱭᱟᱜ ᱠᱩᱲᱤ ᱥᱩᱱᱩᱢ ᱢᱟᱹᱡᱷᱤ ᱛᱷᱟᱱ ᱨᱮ ᱵᱚᱸᱜᱟᱜᱼᱟ, ᱵᱮᱨᱮᱞ ᱥᱟᱥᱟᱝ ᱢᱟᱹᱡᱷᱤ ᱛᱷᱟᱱ ᱨᱮ ᱵᱚᱸᱜᱟᱜᱼᱟ, ᱩᱱᱤ ᱜᱤᱫᱽᱨᱟᱹ ᱨᱮᱭᱟᱜ ᱥᱚᱢᱟᱡᱽ ᱞᱟᱹᱜᱤᱫ ᱛᱮᱫᱚ᱾ ᱫᱤᱥᱚᱢ ᱵᱚᱱ ᱧᱮᱞ ᱫᱟᱲᱮᱭᱟᱜ ᱠᱟᱱᱟ, ᱡᱟᱦᱟᱸ ᱥᱟᱱᱛᱟᱲ ᱯᱟᱨᱜᱟᱱᱟ ᱴᱚᱴᱷᱟ ᱨᱮ ᱯᱷᱤᱯᱛᱷ ᱥᱤᱰᱩᱞ ᱮᱠᱴ ᱵᱮᱱᱟᱣ ᱠᱟᱱᱟ, ᱥᱟᱱᱛᱟᱲ ᱯᱟᱨᱜᱟᱱᱟ ᱫᱚ ᱦᱩᱭᱩᱜ ᱠᱟᱱᱟ ᱯᱷᱤᱯᱛᱷ ᱥᱤᱰᱩᱞ ᱮᱨᱤᱭᱟ, ᱡᱟᱦᱟᱸ ᱞᱟᱹᱜᱤᱫ ᱵᱮᱱᱟᱣ ᱠᱟᱱᱟ ᱦᱩᱭᱩᱜ ᱠᱟᱱᱟ ᱟᱵᱚ ᱟᱹᱫᱤᱵᱟᱹᱥᱤ ᱠᱚᱣᱟᱜ ᱠᱟᱞᱪᱟᱨ, ᱦᱮᱨᱤᱴᱮᱡᱽ ᱵᱟᱧᱪᱟᱣ ᱫᱚᱦᱚ ᱞᱟᱹᱜᱤᱫ, ᱞᱮᱱᱰ ᱨᱟᱭᱤᱴ ᱵᱟᱧᱪᱟᱣ ᱫᱚᱦᱚ ᱞᱟᱹᱜᱤᱫ᱾ ᱢᱮᱱᱠᱷᱟᱱ ᱟᱵᱚᱨᱮᱱ ᱥᱩᱱᱤᱞ ᱜᱚᱢᱠᱮ ᱡᱟᱦᱟᱸᱭ ᱞᱟᱹᱭᱫᱟ ᱥᱟᱱᱛᱟᱲ ᱯᱟᱨᱜᱟᱱᱟ ᱨᱮᱱᱟᱜ ᱡᱤᱨᱳ ᱜᱨᱟᱣᱩᱱᱰ ᱨᱤᱯᱳᱨᱴ, ᱚᱸᱰᱮᱱᱟᱜ ᱨᱤᱭᱮᱞᱤᱴᱤ ᱫᱚ ᱡᱩᱫᱟᱹ ᱜᱮᱭᱟ᱾ ᱥᱩᱱᱤᱞ ᱫᱟ, ᱢᱩᱪᱟᱹᱫ ᱨᱮᱧ ᱠᱩᱞᱤ ᱢᱮᱭᱟ, ᱱᱤᱛ ᱚᱠᱛᱮ ᱥᱟᱱᱛᱟᱲ ᱯᱟᱨᱜᱟᱱᱟ ᱨᱮᱱᱟᱜ ᱯᱷᱤᱭᱩᱪᱟᱨ ᱚᱠᱟ ᱞᱮᱠᱟᱢ ᱧᱮᱞ ᱮᱫᱟ? ᱯᱷᱤᱭᱩᱪᱟᱨ ᱫᱚ ᱟᱵᱚ ᱡᱩᱣᱟᱹᱱ ᱠᱚᱨᱮ ᱢᱮᱱᱟᱜᱼᱟ, ᱟᱯᱮ ᱞᱮᱠᱟᱱ ᱠᱚ ᱠᱚᱲᱟ ᱠᱚᱨᱮ ᱢᱮᱱᱟᱜᱼᱟ᱾ ᱟᱯᱮ ᱪᱮᱫ ᱯᱮ ᱪᱟᱦᱟᱜ ᱠᱟᱱᱟ? ᱟᱯᱮ ᱪᱮᱫ ᱞᱮᱠᱟ ᱟᱵᱚᱣᱟᱜ ᱟᱹᱨᱤᱪᱟᱹᱞᱤ ᱵᱟᱧᱪᱟᱣ ᱯᱮ ᱪᱟᱦᱟᱜ ᱠᱟᱱᱟ? ᱟᱯᱮ ᱛᱮᱭᱟᱨ ᱢᱮᱱᱟᱜ ᱯᱮᱭᱟ? ᱛᱮᱭᱟᱨ ᱵᱟᱹᱱᱩᱜ ᱠᱷᱟᱡ ᱡᱚᱵᱚᱨᱡᱚᱥᱛᱤ ᱞᱮ ᱛᱮᱭᱟᱨ ᱯᱮᱭᱟ᱾ ᱪᱮᱫ ᱞᱮᱠᱟ ᱜᱟᱹᱭ ᱰᱟᱝᱨᱟ ᱨᱟᱱ ᱵᱟᱠᱚ ᱡᱚᱢ ᱠᱷᱟᱡ ᱚᱱᱟ ᱢᱟᱫ ᱨᱮᱭᱟᱜ ᱴᱷᱚᱸᱜᱟ ᱠᱚ ᱵᱮᱱᱟᱣ ᱟᱨ ᱠᱚ ᱦᱩᱲᱩᱝ ᱟᱫᱮᱨ ᱠᱚᱣᱟ ᱞᱟᱹᱴᱨᱤ ᱫᱷᱟᱹᱵᱤᱡ ᱟᱨ ᱮᱱᱦᱚᱸ ᱨᱟᱱ ᱠᱚ ᱡᱚᱢ ᱦᱚᱪᱚ ᱠᱚᱣᱟ, ᱧᱩ ᱦᱚᱪᱚ ᱠᱚᱣᱟ, ᱚᱱᱠᱟ ᱞᱮ ᱧᱩ ᱦᱚᱪᱚ ᱯᱮᱭᱟ ᱱᱤᱛᱚᱜ ᱥᱟᱱᱛᱟᱲ ᱯᱟᱨᱜᱟᱱᱟ ᱵᱟᱧᱪᱟᱣ ᱞᱟᱹᱜᱤᱫ᱾ ᱛᱚᱵᱮ ᱟᱨ ᱵᱚᱱ ᱵᱟᱧᱪᱟᱣᱟ᱾ ᱛᱮᱦᱮᱧ ᱥᱟᱱᱛᱟᱲ ᱯᱟᱨᱜᱟᱱᱟ ᱡᱟᱦᱟᱸ ᱥᱤᱫᱩ ᱠᱟᱹᱱᱦᱩᱣᱟᱜ ᱵᱩᱠᱟᱹ ᱛᱚᱯᱟ ᱠᱟᱱᱟ ᱛᱮᱦᱮᱧ ᱯᱩᱨᱟᱹ ᱫᱷᱟᱹᱨᱛᱤ ᱯᱩᱨᱤ ᱨᱮ, ᱛᱮᱦᱮᱧ ᱚᱱᱟ ᱧᱩᱛᱩᱢ ᱛᱮ ᱟᱵᱚ ᱜᱚᱨᱚᱵᱽ ᱵᱚᱱ ᱢᱮᱦᱥᱩᱥᱟ, ᱜᱚᱨᱚᱵᱽ ᱵᱚᱱ ᱢᱮᱦᱥᱩᱥᱟ ᱡᱮ ᱤᱧ ᱟᱞᱮ ᱥᱤᱫᱩ ᱠᱟᱹᱱᱦᱩ ᱨᱮᱱ ᱵᱚᱝᱥᱚ ᱠᱟᱱᱟ᱾ ᱦᱮᱸ ᱥᱮ ᱵᱟᱝ? ᱩᱱᱟᱹᱜ ᱞᱟᱹᱴᱩ ᱞᱟᱹᱲᱦᱟᱹᱭ ᱵᱚᱱ ᱞᱟᱹᱲᱦᱟᱹᱭ ᱠᱟᱜᱼᱟ᱾ ᱟᱨ ᱟᱵᱚ ᱛᱩᱭᱩ ᱞᱮᱠᱟ ᱵᱚᱱ ᱩᱠᱩ ᱵᱟᱲᱟᱭᱟ ᱱᱤᱛᱚᱜ ᱠᱩᱸᱰᱟᱹ ᱞᱟᱛᱟᱨ ᱛᱮ, ᱵᱟᱞᱮ ᱪᱟᱞᱟᱣ ᱦᱚᱪᱚᱣᱟᱜᱼᱟ᱾ ᱛᱮᱭᱟᱨ ᱛᱟᱦᱮᱱ ᱯᱮ ᱚᱱᱟ ᱦᱟᱲᱦᱟᱫ ᱨᱟᱱ ᱧᱩᱭ ᱞᱟᱹᱜᱤᱫ᱾ ᱱᱚᱜᱼᱚᱭ ᱛᱮᱞᱠᱩᱯᱤ ᱥᱚᱦᱨᱟᱭ ᱥᱮᱢᱤᱱᱟᱨ ᱨᱮ ᱱᱚᱣᱟ ᱞᱟᱹᱜᱤᱫ ᱟᱹᱰᱤ ᱥᱟᱨᱦᱟᱣ᱾ ᱛᱮᱞᱠᱩᱯᱤ ᱵᱟᱹᱨᱱᱤᱜᱷᱟᱴ ᱥᱚᱢᱤᱛᱤ ᱯᱟᱦᱴᱟ ᱠᱷᱚᱱ ᱟᱯᱮ ᱥᱟᱱᱛᱟᱲ ᱯᱟᱨᱜᱟᱱᱟ ᱡᱚᱛᱚ ᱯᱮᱲᱟ ᱦᱚᱲ ᱠᱚ ᱟᱹᱰᱤ ᱟᱹᱰᱤ ᱜᱩᱱᱢᱟᱱᱟᱜ ᱡᱚᱦᱟᱨ ᱥᱟᱨᱦᱟᱣ ᱪᱟᱞ ᱠᱟᱱᱟ᱾